Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱥᱩᱨ ᱜᱷᱟᱹᱴᱤ ᱵᱚᱱ ᱦᱮᱡ ᱟᱠᱟᱱᱟ᱾ ᱛᱮᱦᱮᱧ ᱫᱚ ᱚᱜᱚᱥᱴ 15 ᱠᱟᱱᱟ, ᱮᱱᱠᱷᱟᱱ ᱦᱚᱲ ᱠᱚ ᱱᱟᱦᱟᱜ ᱠᱚ ᱵᱷᱤᱲ ᱧᱚᱜ ᱠᱚᱣᱟ ᱟᱹᱥᱩᱨ ᱜᱷᱟᱹᱴᱤ᱾ ᱟᱨ ᱛᱮᱦᱮᱧ ᱫᱚ ᱱᱟᱦᱟᱜ ᱠᱮᱢᱮᱨᱟ ᱥᱩᱴ, ᱢᱟᱱᱮ ᱯᱷᱳᱴᱳ ᱥᱩᱴ ᱞᱟᱹᱜᱤᱫ ᱱᱟᱦᱟᱜ ᱞᱮ ᱦᱮᱡ ᱟᱠᱟᱱᱟ᱾ ᱟᱨ ᱡᱚᱴᱟᱣ ᱠᱚᱲᱟ ᱠᱤᱱ ᱜᱚᱲᱚ ᱧᱚᱜ ᱟᱠᱟᱫ ᱠᱤᱱᱟ, ᱟᱨ ᱡᱚᱴᱟᱣ ᱠᱚᱲᱟ ᱫᱚᱠᱤᱱ ᱫᱚᱠᱤᱱ ᱥᱩᱴ ᱮᱜᱼᱟ, ᱢᱟᱱᱮ ᱯᱷᱳᱴᱳ ᱱᱟᱦᱟᱜ ᱠᱤᱱ ᱠᱷᱤᱪᱟᱹᱣᱮᱜᱼᱟ ᱛᱟᱵᱚᱱ᱾ ᱟᱨ ᱥᱮᱛᱟᱜ ᱠᱷᱚᱱ ᱞᱮ ᱚᱰᱚᱠ ᱟᱠᱟᱱᱟ, ᱟᱨ ᱛᱮᱦᱮᱧ ᱢᱟ ᱱᱟᱦᱟᱜ ᱚᱜᱚᱥᱴ 15 ᱠᱟᱱᱟ, ᱮᱱᱠᱷᱟᱱ ᱢᱟ ᱦᱚᱲ ᱠᱚ ᱵᱚᱦᱩᱛ ᱵᱷᱤᱲ᱾ ᱟᱨ ᱪᱤᱠᱟᱹᱛᱮ ᱪᱮ ᱱᱚᱰᱮ ᱢᱟ ᱱᱟᱦᱟᱜ ᱟᱹᱥᱩᱨ ᱜᱷᱟᱹᱴᱤ ᱢᱟ ᱴᱩᱨᱤᱥᱴ ᱡᱟᱭᱜᱟ ᱠᱟᱱᱟ, ᱮᱱᱠᱷᱟᱱ ᱢᱟ ᱦᱚᱲ ᱠᱚᱢᱟ ᱠᱚ ᱦᱤᱡᱩᱜ ᱜᱮᱭᱟ ᱛᱟᱵᱚᱱ ᱯᱷᱨᱤ ᱫᱤᱱ, ᱢᱟᱱᱮ ᱤᱱᱡᱚᱭ ᱫᱤᱱ, ᱢᱟᱱᱮ ᱥᱟᱫᱷᱤᱱᱚᱛᱟ ᱫᱤᱵᱚᱥ ᱫᱤᱱ ᱦᱚᱸ᱾ ᱟᱨ ᱪᱟᱹᱞᱩ ᱟᱠᱟᱱᱟ ᱯᱷᱳᱴᱳ ᱥᱩᱴ ᱠᱚᱫᱚ ᱱᱟᱦᱟᱜ ᱟᱹᱰᱤ ᱡᱳᱨ᱾ ᱟᱨ ᱥᱤᱱᱟᱨᱤ ᱠᱚ ᱱᱟᱯᱟᱭ ᱧᱮᱞᱚᱜ ᱠᱟᱱᱟ, ᱮᱱᱠᱷᱟᱱ ᱢᱟ ᱱᱚᱰᱮ ᱞᱮ ᱞᱳᱠᱮᱥᱚᱱ ᱞᱮ ᱱᱚᱰᱮ ᱞᱮ ᱦᱮᱡ ᱮᱱᱟ᱾ ᱟᱨ ᱱᱟᱯᱟᱭ ᱜᱮᱭᱟ ᱪᱮ ᱡᱟᱭᱜᱟ ᱠᱚ, ᱮᱱᱠᱷᱟᱱ ᱢᱟ ᱧᱮᱞ ᱫᱟᱲᱮᱭᱟᱜ ᱠᱟᱱ ᱜᱮᱭᱟᱢ ᱯᱟᱹᱪᱷᱞᱟᱹ ᱥᱮᱫ ᱠᱚ ᱱᱟᱯᱟᱭ ᱧᱮᱞᱚᱜ ᱠᱟᱱᱟ᱾ ᱦᱟᱹᱨᱭᱟᱹᱲ, ᱢᱟᱱᱮ ᱦᱟᱹᱨᱭᱟᱹᱲ ᱜᱮ᱾ ᱫᱟᱜ ᱫᱤᱱ ᱠᱟᱱᱟ ᱪᱮ, ᱮᱱᱠᱷᱟᱱ ᱥᱟᱜᱮᱱ ᱟᱠᱟᱱᱟ, ᱥᱟᱠᱟᱢ ᱠᱚ ᱪᱮᱦᱨᱟ ᱧᱮᱞᱚᱜ ᱠᱟᱱᱟ᱾ ᱱᱟᱣᱟ ᱜᱮ ᱱᱟᱦᱟᱜ ᱚᱰᱚᱠ ᱟᱠᱟᱱᱟ᱾ ᱟᱨ ᱠᱮᱢᱨᱟᱢᱮᱱ ᱛᱟᱵᱚᱱ ᱵᱚᱱ ᱧᱮᱞ ᱫᱟᱲᱮᱭᱟᱭ ᱠᱟᱱ ᱜᱮᱭᱟ, ᱯᱟᱨᱴᱤ ᱠᱟᱱᱟᱭ᱾ ᱟᱨ ᱱᱚᱣᱟ ᱫᱚ ᱱᱟᱦᱟᱜ ᱱᱤᱛᱚᱜ ᱫᱚ ᱱᱟᱦᱟᱜ ᱵᱚᱦᱚᱲᱫᱟ ᱵᱚᱱ ᱥᱮᱴᱮᱨ ᱟᱠᱟᱱᱟ᱾ ᱵᱚᱦᱚᱲᱫᱟ ᱢᱟᱱᱮ ᱨᱟᱭᱨᱚᱝᱯᱩᱨ ᱠᱷᱚᱱ ᱵᱚᱦᱚᱲᱫᱟ ᱵᱟᱴᱚ ᱨᱮ ᱢᱮᱱᱟᱜᱼᱟ ᱱᱚᱣᱟ ᱞᱳᱠᱮᱥᱚᱱ ᱫᱚ᱾ ᱟᱨ ᱱᱚᱣᱟ ᱞᱳᱠᱮᱥᱚᱱ ᱫᱚ ᱢᱟᱱᱮ ᱢᱟᱲᱟᱝᱟᱜ ᱤᱭᱟᱹ ᱛᱟᱦᱮᱸ ᱠᱟᱱᱟ, ᱢᱟᱱᱮ ᱪᱮᱫ ᱠᱚ ᱢᱮᱱᱟ, ᱢᱟᱲᱟᱝᱟᱜ ᱯᱳᱞ ᱛᱟᱦᱮᱸ ᱠᱟᱱᱟ᱾ ᱟᱨ ᱱᱚᱰᱮ ᱦᱚᱸ ᱥᱩᱴ ᱪᱟᱹᱞᱩ ᱟᱠᱟᱱᱟ ᱱᱟᱦᱟᱜ, ᱠᱚᱲᱟ ᱠᱚ ᱯᱩᱨᱟᱹ ᱠᱤᱱ ᱪᱷᱩᱴᱟᱹᱣ ᱟᱠᱟᱱᱟ᱾ ᱥᱤᱛᱩᱝ ᱠᱟᱱᱟ, ᱱᱤᱛᱚᱜ ᱫᱚ 6 ᱜᱟᱱ ᱵᱟᱡᱟᱜ ᱠᱟᱱᱟ᱾ ᱵᱟᱨ ᱛᱮᱫ ᱞᱮ ᱦᱮᱡ ᱟᱠᱟᱱᱟ ᱱᱟᱦᱟᱜ, ᱢᱟᱲᱟᱝ ᱢᱟ ᱟᱹᱥᱩᱨ ᱜᱷᱟᱹᱴᱤ ᱟᱨ ᱱᱤᱛᱚᱜ ᱢᱟ ᱱᱟᱦᱟᱜ ᱱᱚᱣᱟ ᱵᱚᱦᱚᱲᱫᱟ ᱨᱳᱰ ᱥᱩᱨ ᱨᱮ᱾ ᱟᱨ ᱜᱟᱹᱰᱤ ᱠᱚ ᱦᱮᱡ ᱥᱮᱱᱚᱜ ᱠᱟᱱ ᱜᱮᱭᱟ ᱯᱩᱨᱟᱹ᱾ ᱟᱨ ᱫᱟᱜ ᱠᱚᱯᱮ ᱧᱮᱞ ᱫᱟᱲᱮᱭᱟᱜ ᱠᱟᱱ ᱜᱮᱭᱟ, ᱜᱟᱰᱟ ᱠᱚ, ᱢᱟᱱᱮ ᱫᱟᱜ ᱠᱚ ᱫᱟᱜ ᱧᱚᱜ ᱟᱠᱟᱫ ᱪᱮ, ᱮᱱᱠᱷᱟᱱ ᱢᱟ ᱛᱟᱹᱦᱩ ᱱᱟᱯᱟᱭ ᱧᱮᱞᱚᱜ ᱠᱟᱱᱟ᱾ ᱟᱨ ᱱᱚᱣᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱪᱟᱨᱡᱚᱨ ᱠᱟᱱᱟ ᱱᱟᱦᱟᱜ᱾ ᱱᱚᱣᱟ ᱫᱚ ᱢᱮᱫᱦᱟ ᱠᱚᱠᱚ ᱥᱟᱯᱷᱟᱭᱟ ᱪᱮ ᱚᱱᱟ ᱠᱮᱢᱨᱟ ᱠᱚ ᱥᱟᱯᱷᱟᱭᱟ, ᱚᱠᱚᱭ ᱵᱟᱰᱟᱭᱟ᱾ ᱛᱚ ᱠᱮᱢᱨᱟ ᱜᱮ ᱱᱟᱦᱟᱜ ᱥᱟᱯᱷᱟ ᱦᱩᱭᱩᱜᱼᱟ ᱯᱟᱞᱮᱱ᱾ ᱟᱨ ᱱᱤᱠᱚᱱ ᱨᱮᱭᱟᱜ ᱠᱮᱢᱨᱟ ᱠᱟᱱᱟ ᱱᱟᱦᱟᱜ ᱛᱟᱵᱚᱱ, ᱴᱷᱤᱠᱟᱹ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱱᱚᱝᱠᱟ ᱵᱮᱜᱽ ᱠᱚᱢᱟ᱾ ᱟᱨ ᱱᱚᱜᱼᱚᱭ ᱱᱚᱛᱮ ᱢᱟ ᱜᱟᱰᱟ ᱧᱮᱞ ᱞᱮᱜᱼᱟ ᱵᱚᱱ ᱪᱮ ᱡᱤᱭᱟᱹᱲ ᱡᱷᱟᱨᱱᱟ ᱟᱹᱰᱤ ᱱᱟᱯᱟᱭ ᱧᱮᱞᱚᱜ ᱠᱟᱱᱟ᱾ ᱟᱨ ᱜᱟᱹᱰᱤ ᱠᱚ ᱯᱩᱨᱟᱹ ᱪᱟᱞᱟᱜ ᱠᱟᱱᱟ, ᱚᱱᱟ ᱦᱟᱭᱣᱮ ᱠᱚ, ᱪᱮᱫ ᱪᱚᱠᱚ ᱢᱮᱱᱟ, ᱦᱟᱭᱣᱮ ᱜᱟᱹᱰᱤ ᱪᱮ ᱪᱮᱫ ᱠᱚ ᱢᱮᱱᱟ, ᱟᱫᱚ ᱪᱷᱟᱲᱚ᱾ ᱱᱚᱜᱼᱚᱭ ᱱᱚᱝᱠᱟ ᱧᱮᱞᱚᱜ ᱠᱟᱱᱟ ᱛᱟᱵᱚᱱ, ᱥᱤᱱᱟᱨᱤ ᱠᱚᱵᱚᱱ ᱧᱮᱞ ᱫᱟᱲᱮᱭᱟᱜ ᱠᱟᱱ ᱜᱮᱭᱟ᱾ ᱟᱨᱦᱚᱸ ᱮᱴᱟᱜ ᱞᱳᱠᱮᱥᱚᱱ ᱪᱟᱞᱟᱣ ᱨᱮᱭᱟᱜ ᱢᱮᱱᱟᱜᱼᱟ ᱱᱟᱦᱟᱜ, ᱵᱟᱜᱽᱵᱚᱲ ᱥᱮᱫ, ᱵᱟᱝᱟ, ᱵᱟᱜᱽᱵᱚᱲ ᱫᱚ ᱵᱟᱝᱟ, ᱱᱮᱥᱟ ᱰᱮᱢ ᱥᱮᱫ᱾ ᱟᱨ ᱥᱤᱛᱩᱝ ᱠᱟᱱᱟ, ᱫᱟᱠᱟ ᱠᱚ ᱨᱮᱸᱜᱮᱡ ᱟᱠᱟᱱᱟ, ᱡᱚᱢ ᱫᱚᱞᱮ ᱡᱚᱢ ᱟᱠᱟᱫᱼᱟ, ᱟᱨ ᱢᱤᱫ ᱫᱷᱟᱣ ᱱᱟᱦᱟᱜ ᱡᱚᱢ ᱦᱩᱭᱩᱜᱼᱟ᱾ ᱟᱨ ᱫᱮᱞᱟ ᱟᱨᱦᱚᱸ ᱮᱴᱟᱜ ᱞᱳᱠᱮᱥᱚᱱ ᱜᱮ ᱱᱟᱦᱟᱜ ᱵᱚᱱ ᱪᱟᱞᱟᱜᱼᱟ᱾ ᱟᱫᱚ ᱱᱩᱭ ᱠᱚᱲᱟᱭ ᱦᱟᱱᱛᱮ ᱱᱟᱛᱮ ᱠᱷᱚᱱ ᱠᱮᱢᱨᱟ ᱠᱤᱱ ᱩᱴᱷᱟᱹᱣᱟ, ᱪᱤᱠᱟᱹᱛᱮ ᱪᱮ ᱟᱹᱠᱤᱱ ᱦᱚᱸ ᱱᱟᱦᱟᱜ ᱠᱮᱢᱨᱟ ᱨᱮ ᱟᱨ ᱚᱱᱠᱟ ᱥᱚᱢᱚᱭ ᱵᱟᱭ ᱧᱟᱢᱚᱜᱼᱟ, ᱮᱱᱠᱷᱟᱱ ᱫᱚ ᱠᱮᱢᱨᱟ ᱤᱫᱤ ᱠᱟᱜ ᱠᱟᱱᱟᱞᱮ, ᱡᱟᱦᱟᱸ ᱥᱮᱫ ᱜᱮᱞᱮ ᱪᱟᱞᱟᱣ ᱤᱫᱤᱜ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱯᱷᱳᱴᱳᱭ ᱥᱩᱴ ᱮᱜᱼᱟ, ᱟᱫᱚᱭ ᱢᱤᱛᱟᱹᱧ ᱠᱟᱱᱟ, "ᱫᱮᱞᱟ ᱦᱤᱡᱩᱜ ᱢᱮ ᱱᱟᱛᱮ ᱱᱟᱛᱮ᱾" ᱪᱤᱠᱟᱹᱛᱮ ᱪᱮ ᱚᱱᱛᱮ ᱨᱮ ᱢᱤᱫᱴᱟᱝ ᱠᱚᱲᱟ ᱱᱟᱦᱟᱜ ᱮ ᱥᱩᱴ ᱮᱜᱼᱟ ᱯᱟᱹᱪᱷᱞᱟᱹ ᱥᱮᱫ ᱨᱮ, ᱟᱨ ᱱᱩᱭ ᱱᱟᱦᱟᱜ ᱥᱩᱴ ᱮᱜᱼᱟᱭ ᱯᱷᱳᱴᱳ ᱛᱟᱵᱚᱱ᱾ ᱟᱨ ᱠᱚᱰᱟ ᱜᱮᱭᱟ, ᱯᱷᱳᱴᱳ ᱠᱚ ᱧᱮᱞ ᱦᱩᱭᱩᱜ ᱠᱟᱱᱟ, ᱪᱤᱠᱟᱹᱛᱮ ᱪᱮ ᱵᱮᱥ ᱚᱰᱚᱠ ᱟᱠᱟᱱᱟ ᱪᱮ ᱠᱷᱟᱨᱟᱯ᱾ ᱟᱨ ᱛᱮᱦᱮᱧ ᱫᱚ ᱱᱟᱦᱟᱜ ᱯᱟᱞᱮᱱ ᱪᱟᱨᱡᱽ ᱠᱚᱞᱮ ᱪᱟᱵᱟ ᱜᱚᱫ ᱠᱟᱜᱼᱟ᱾ ᱥᱮᱛᱟᱜ ᱨᱮᱞᱮ ᱚᱰᱚᱠ ᱟᱠᱟᱱᱟ, ᱢᱟᱱᱮ 7:30, ᱱᱤᱛᱚᱜ ᱵᱟᱡᱟᱣᱮᱱᱟ ᱜᱩᱴᱮ 2ᱴᱟ ᱥᱮᱫ᱾ ᱟᱨᱦᱚᱸ ᱱᱟᱦᱟᱜ ᱥᱚᱢᱚᱭ ᱢᱮᱱᱟᱜ ᱜᱮᱭᱟ, ᱮᱱᱠᱷᱟᱱ ᱢᱟ ᱟᱨᱦᱚᱸ ᱮᱴᱟᱜ ᱞᱳᱠᱮᱥᱚᱱ ᱠᱚᱞᱮ ᱪᱟᱞᱟᱜ ᱠᱷᱟᱱ᱾ ᱟᱨ ᱪᱚᱞᱚ ᱪᱷᱩᱴᱟᱹᱣ ᱠᱚᱜ ᱢᱟ ᱠᱚᱲᱟ ᱠᱚ᱾ ᱟᱨ ᱫᱮᱞᱟ ᱟᱨ ᱢᱤᱫᱴᱟᱝ ᱞᱳᱠᱮᱥᱚᱱ ᱵᱚᱱ ᱪᱟᱞᱟᱣ ᱞᱮᱱ ᱜᱮ᱾ ᱞᱳᱠᱮᱥᱚᱱ ᱫᱚ ᱱᱟᱦᱟᱜ ᱛᱟᱵᱚᱱ ᱞᱮᱥᱟ ᱰᱮᱢ᱾ ᱟᱫᱚ ᱢᱟᱲᱟᱝ ᱢᱟ ᱚᱱᱟ ᱵᱷᱤᱰᱤᱭᱳ ᱨᱮ ᱨᱚᱲ ᱵᱟᱭ ᱟᱸᱡᱚᱢᱚᱜ ᱠᱟᱱ ᱛᱟᱦᱮᱸᱫ, ᱠᱮᱢᱨᱟ ᱟᱠᱟᱫ ᱜᱤᱭᱟᱹᱧ, ᱟᱫᱚ ᱚᱱᱟ ᱠᱚ ᱱᱟᱦᱟᱜ ᱤᱧ ᱟᱯᱞᱳᱰ ᱫᱚᱧ ᱟᱯᱞᱳᱰ ᱠᱟᱜᱼᱟ᱾ ᱟᱨ ᱱᱤᱛᱚᱜ ᱫᱚ ᱫᱟᱜ ᱯᱮᱨᱮᱡ ᱤᱫᱤᱭᱮᱱᱟ, ᱢᱟᱲᱟᱝ ᱫᱚ ᱵᱟᱭ ᱯᱮᱨᱮᱡᱚᱜ ᱠᱟᱱ ᱛᱟᱦᱮᱸᱫ᱾ ᱯᱮᱨᱮᱡ ᱤᱫᱤᱭᱮᱱᱟ, ᱱᱟᱯᱟᱭ ᱧᱮᱞᱚᱜ ᱠᱟᱱᱟ᱾ ᱟᱨ ᱩᱢ ᱧᱚᱜ ᱵᱟᱲᱟᱭᱮᱱᱟ ᱱᱟᱦᱟᱜ, ᱢᱟᱲᱟᱝ ᱨᱮᱢᱟ ᱵᱷᱤᱰᱤᱭᱳ ᱠᱚ ᱵᱟᱹᱧ ᱵᱮᱱᱟᱣᱮᱫ ᱛᱟᱦᱮᱸᱫ᱾ ᱮᱱᱠᱷᱟᱱ ᱢᱟ ᱦᱚᱭ ᱦᱚᱸ ᱟᱹᱰᱤ ᱱᱟᱯᱟᱭ ᱦᱚᱭᱟ, ᱱᱟᱯᱟᱭ ᱜᱮ ᱵᱩᱡᱷᱟᱹᱜ ᱠᱟᱱᱟ᱾ ᱮᱱᱟᱝ ᱠᱷᱚᱱ ᱞᱮ ᱫᱟᱬᱟᱱ ᱠᱟᱱᱟ, ᱞᱮᱠᱤᱱ ᱥᱮᱛᱟᱜ ᱠᱷᱚᱱ ᱞᱮ ᱚᱰᱚᱠ ᱟᱠᱟᱱᱟ ᱯᱷᱳᱴᱳ ᱥᱩᱴ ᱞᱟᱹᱜᱤᱫ, ᱩᱱᱠᱤᱱ ᱠᱚᱲᱟ ᱞᱟᱹᱜᱤᱫ ᱜᱮ ᱱᱟᱦᱟᱜ᱾ ᱟᱨ ᱜᱚᱲᱚ ᱧᱚᱜ ᱟᱠᱟᱫ ᱠᱤᱱᱟᱹᱧ ᱱᱟᱦᱟᱜ ᱛᱟᱵᱚᱱ, ᱦᱮᱸ ᱪᱮ᱾ ᱚᱱᱛᱮ ᱨᱮᱠᱤᱱ ᱥᱩᱴ ᱮᱜᱼᱟ ᱟᱨ ᱚᱱᱛᱮ ᱨᱮ ᱢᱮᱱᱟᱜ ᱠᱤᱱᱟ, ᱦᱟᱱᱛᱮ ᱨᱮ ᱧᱮᱞᱮᱫ ᱠᱤᱱᱟ ᱯᱮ ᱪᱮ, ᱱᱤᱛᱚᱜ ᱠᱤᱱ ᱠᱮᱢᱨᱟᱜ ᱠᱟᱱ ᱜᱮᱭᱟ᱾ ᱟᱨ ᱚᱱᱛᱮ ᱠᱷᱚᱱ ᱦᱮᱡ ᱦᱩᱭ ᱟᱠᱟᱱᱟ, ᱟᱨ ᱚᱱᱠᱟ ᱛᱮ ᱱᱟᱦᱟᱜ ᱞᱮ ᱪᱟᱞᱟᱜᱼᱟ, ᱟᱞᱮ ᱟᱹᱛᱩ ᱥᱮᱫ ᱛᱮᱞᱮ ᱪᱟᱞᱟᱜᱼᱟ᱾ ᱵᱚᱞ ᱮᱱᱮᱡ ᱠᱚ ᱛᱟᱹᱠᱤᱱ ᱢᱮᱱᱟᱜ ᱧᱚᱜᱼᱟ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾ ᱨᱮ ᱪᱟᱹᱞᱩ ᱟᱠᱟᱱ ᱜᱮᱭᱟ᱾ ᱠᱚᱰᱟ ᱩᱢ ᱢᱚᱡᱟ ᱵᱩᱡᱷᱟᱹᱣᱮᱱᱟ, ᱞᱮᱠᱤᱱ ᱩᱢ ᱥᱚᱢᱚᱭ ᱢᱚᱡᱟ ᱵᱩᱡᱷᱟᱹᱣᱮᱱᱟ᱾ ᱦᱤᱨᱳ ᱠᱚᱲᱟ ᱛᱟᱵᱚᱱ ᱵᱟᱹᱜᱤᱭᱟᱜ ᱠᱟᱱ ᱛᱟᱦᱮᱱ ᱵᱚᱱ᱾ ᱪᱟᱨᱡᱽ ᱪᱟᱵᱟ ᱜᱚᱫ ᱱᱟ᱾ ᱠᱮᱢᱨᱟ ᱨᱮᱭᱟᱜ ᱪᱟᱨᱡᱽ ᱞᱮ ᱠᱷᱟᱛᱟᱢ ᱩᱛᱟᱹᱨ ᱠᱮᱫᱟ ᱛᱮᱦᱮᱧ᱾ ᱚᱱᱠᱟᱱ ᱦᱚᱲ ᱠᱟᱱᱟᱞᱮ᱾ ᱛᱤᱥ ᱦᱚᱸ ᱵᱟᱝᱜᱮ᱾ ᱛᱮᱦᱮᱧ ᱠᱷᱟᱛᱟᱢ᱾ ᱩᱱᱠᱩ ᱦᱟᱹᱠᱩ ᱠᱚ ᱵᱟᱹᱲᱥᱤᱭᱮᱫ ᱠᱚᱣᱟ᱾ ᱛᱩᱲᱩᱵ, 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 ᱛᱩᱲᱩᱵ᱾